ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱡᱤᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ ᱟᱨᱦᱚᱸ ᱟᱯᱮ ᱥᱟᱢᱟᱝ ᱨᱮᱧ ᱦᱮᱡ ᱥᱚᱫᱚᱨᱮᱱ ᱛᱟᱵᱚᱱᱟ᱾ ᱟᱫᱚ ᱛᱮᱦᱮᱧ ᱦᱚᱸ ᱮᱴᱟᱜ ᱫᱤᱱ ᱠᱚ ᱞᱮᱠᱟᱜᱮ ᱫᱷᱚᱨᱚᱢ ᱥᱟᱥᱛᱚᱨ ᱵᱟᱭᱵᱮᱞ ᱯᱩᱛᱷᱤ ᱠᱷᱚᱱ ᱠᱤᱪᱷᱩ ᱥᱤᱠᱷᱟᱹᱣᱱᱟ ᱵᱚᱱ ᱧᱮᱞᱟ᱾ ᱟᱫᱚ ᱚᱱᱟ ᱧᱮᱞ ᱞᱟᱦᱟᱨᱮ ᱢᱟ ᱟᱯᱮ ᱡᱚᱛᱚ ᱠᱚ ᱡᱚᱦᱟᱨ᱾ ᱛᱮᱦᱮᱧ ᱫᱚ ᱵᱟᱜᱟᱱ ᱠᱚ ᱨᱮᱭᱟᱜ ᱵᱚᱱ ᱧᱮᱞᱟ᱾ ᱫᱷᱟᱹᱨᱛᱤ ᱨᱮ ᱥᱩᱵᱩᱫ ᱥᱩᱵᱩᱫ ᱢᱟᱱᱣᱟ ᱤᱥᱚᱨ ᱵᱟᱵᱟᱭᱮ ᱠᱩᱞ ᱟᱠᱟᱫ ᱵᱚᱱᱟ᱾ ᱢᱮᱱᱠᱷᱟᱱ ᱟᱵᱚ ᱠᱚ ᱢᱩᱫᱽᱨᱮ ᱚᱠᱚᱭ ᱠᱚᱫᱚ ᱠᱚ ᱵᱷᱟᱹᱜᱟᱹᱱᱟ? ᱟᱨ ᱚᱱᱟ ᱨᱮᱭᱟᱜ ᱫᱚᱵᱚᱱ ᱧᱟᱢᱟ ᱢᱟᱛᱷᱟᱭᱮ ᱚᱞ ᱟᱠᱟᱫ ᱵᱩᱜᱤ ᱦᱩᱠᱤᱜᱚᱛ 5 ᱦᱟᱹᱴᱤᱧ 3 ᱠᱟᱹᱞᱤ ᱨᱮ᱾ ᱚᱸᱰᱮ ᱡᱩᱫᱤ ᱵᱚᱱ ᱯᱟᱲᱦᱟᱣ ᱞᱮᱠᱷᱟᱱ ᱵᱚᱱ ᱧᱟᱢᱟ, ᱱᱚᱝᱠᱟ ᱜᱮ ᱚᱞ ᱟᱠᱟᱱᱟ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱹᱱᱟ, ᱮᱱᱛᱮᱫ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱟᱨᱦᱚᱸ ᱢᱤᱫ ᱫᱷᱚᱢ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱹᱱᱟ, ᱮᱱᱛᱮᱫ ᱥᱮᱨᱢᱟ ᱨᱟᱡᱽ ᱫᱚ ᱩᱱᱠᱩᱣᱟᱜ ᱠᱟᱱ ᱜᱮ᱾ ᱵᱚᱭᱦᱟ ᱠᱚ, ᱟᱵᱚ ᱢᱟᱹᱥᱤ ᱨᱮ ᱢᱮᱱᱟᱜ ᱵᱚᱱ, ᱡᱚᱛᱚ ᱜᱮ ᱥᱮᱨᱢᱟ ᱨᱟᱡᱽ ᱵᱤᱥᱚᱭ ᱛᱮᱵᱚᱱ ᱵᱟᱰᱟᱭᱟ᱾ ᱤᱥᱚᱨ ᱵᱟᱵᱟ ᱫᱚ ᱟᱵᱚᱭᱮ ᱥᱤᱨᱡᱟᱹᱣ ᱟᱠᱟᱫ ᱵᱚᱱᱟ, ᱟᱡ ᱨᱮᱱ ᱜᱤᱫᱽᱨᱟᱹ ᱠᱚ ᱢᱮᱱᱛᱮᱭ ᱞᱮᱠᱷᱟᱣ ᱟᱠᱟᱫ ᱵᱚᱱᱟ᱾ ᱟᱨ ᱟᱵᱚ ᱪᱮᱫᱟᱜ ᱮ ᱥᱤᱨᱡᱟᱹᱣ ᱠᱮᱫ ᱵᱚᱱᱟ? ᱟᱵᱚ ᱢᱟᱱᱣᱟ ᱫᱚ ᱱᱚᱣᱟ ᱠᱟᱨᱚᱱ ᱛᱮᱜᱮ ᱥᱤᱨᱡᱟᱹᱣ ᱠᱮᱫ ᱵᱚᱱᱟ, ᱡᱮᱱᱚ ᱩᱱᱤ ᱵᱚᱱ ᱥᱮᱵᱟᱣᱟᱭ, ᱩᱱᱤ ᱵᱚᱱ ᱜᱩᱱᱢᱟᱱ ᱡᱚᱦᱟᱨᱟᱭ᱾ ᱟᱨ ᱩᱱᱤ ᱵᱚᱱ ᱥᱮᱵᱟᱣᱟᱭ ᱠᱷᱟᱡ ᱥᱮ ᱩᱱᱤ ᱵᱚᱱ ᱜᱩᱱᱢᱟᱱ ᱡᱚᱦᱟᱨᱟᱭ ᱠᱷᱟᱡ, ᱛᱟᱦᱞᱮ ᱟᱵᱚ ᱫᱚ ᱤᱥᱚᱨ ᱥᱚᱸᱜᱮ ᱵᱚᱱ ᱛᱟᱦᱮᱱᱟ ᱟᱨ ᱢᱤᱫ ᱫᱤᱱ ᱦᱤᱞᱳᱜ ᱥᱮᱨᱢᱟ ᱨᱟᱡᱽ ᱵᱚᱱ ᱟᱹᱭᱫᱟᱹᱨᱤ ᱫᱟᱲᱮᱭᱟᱜᱼᱟ᱾ ᱟᱫᱚ ᱱᱚᱰᱮᱭ ᱢᱮᱱᱮᱫ ᱠᱟᱱᱟ, ᱚᱠᱚᱭ ᱢᱚᱱ ᱨᱮᱠᱚ ᱨᱮᱸᱜᱮᱡᱚᱜ ᱠᱟᱱ, ᱩᱱᱠᱩ ᱜᱮᱠᱚ ᱵᱷᱟᱹᱜᱟᱹᱱᱟ᱾ ᱟᱫᱚ ᱢᱚᱱ ᱨᱮ ᱪᱮᱫ ᱞᱮᱠᱟ ᱵᱚᱱ ᱨᱮᱸᱜᱮᱡᱚᱜᱼᱟ? ᱪᱮᱫ ᱨᱮᱭᱟᱜ ᱵᱚᱱ ᱨᱮᱸᱜᱮᱡᱚᱜᱼᱟ? ᱱᱚᱰᱮ ᱫᱷᱚᱨᱚᱢ ᱥᱟᱥᱛᱚᱨ ᱵᱟᱭᱵᱮᱞ ᱯᱩᱛᱷᱤ ᱨᱮ ᱚᱠᱟ ᱞᱮᱠᱟᱱ ᱨᱮᱸᱜᱮᱡᱚᱜ ᱨᱮᱭᱟᱜ ᱠᱟᱛᱷᱟᱭᱮ ᱞᱟᱹᱭ ᱟᱵᱚᱱ ᱠᱟᱱᱟ? ᱵᱚᱭᱦᱟ ᱠᱚ, ᱟᱵᱚ ᱡᱩᱫᱤ ᱵᱚᱱ ᱜᱟᱹᱦᱤᱨ ᱢᱚᱱ ᱛᱮᱵᱚᱱ ᱦᱩᱫᱤᱥ ᱞᱮᱠᱷᱟᱱ, ᱤᱥᱚᱨ ᱵᱟᱵᱟ ᱫᱚ ᱟᱵᱚ ᱡᱟᱣᱜᱮ ᱥᱮᱨᱢᱟ ᱡᱤᱭᱚᱱ ᱧᱟᱢ ᱡᱚᱝ ᱨᱮᱭᱟᱜ ᱠᱟᱛᱷᱟᱭᱮ ᱞᱟᱹᱭ ᱟᱠᱟᱣᱟᱫ ᱵᱚᱱᱟ᱾ ᱥᱮᱨᱢᱟ ᱨᱟᱡᱽ ᱨᱮ ᱵᱚᱞᱚᱜ ᱨᱮᱭᱟᱜ ᱠᱟᱛᱷᱟᱭᱮ ᱞᱟᱹᱭ ᱟᱠᱟᱣᱟᱫ ᱵᱚᱱᱟ᱾ ᱱᱚᱣᱟ ᱫᱷᱟᱹᱨᱛᱤ ᱡᱤᱭᱚᱱ ᱠᱷᱮᱢᱟᱣ ᱚᱠᱛᱮ ᱨᱮᱜᱮ ᱚᱱᱟ ᱥᱮᱨᱢᱟ ᱨᱟᱡᱽ ᱪᱮᱫ ᱞᱮᱠᱟᱛᱮ ᱵᱚᱱ ᱧᱟᱢ ᱫᱟᱲᱮ ᱠᱮᱭᱟ, ᱚᱱᱟ ᱵᱤᱥᱚᱭ ᱛᱮᱭ ᱞᱟᱹᱭ ᱟᱠᱟᱣᱟᱫ ᱵᱚᱱᱟ᱾ ᱟᱫᱚ ᱱᱚᱰᱮᱭ ᱢᱮᱱᱫᱟ, ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱹᱱᱟ, ᱟᱨ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱵᱚᱭᱦᱟ ᱠᱚ, ᱟᱵᱚ ᱨᱮᱸᱜᱮᱡᱚᱜ ᱥᱮ ᱨᱮᱸᱜᱮᱡ ᱵᱤᱥᱚᱭ ᱛᱮᱫᱚ ᱡᱚᱛᱚ ᱜᱮᱵᱚᱱ ᱵᱟᱰᱟᱭᱟ᱾ ᱨᱮᱸᱜᱮᱡ ᱞᱮᱵᱚᱱ ᱠᱷᱟᱱ ᱡᱚᱢᱟᱜ ᱵᱚᱱ ᱠᱷᱚᱡᱟ, ᱟᱨ ᱚᱱᱟ ᱵᱚᱱ ᱡᱚᱢ ᱞᱮᱠᱷᱟᱱ ᱛᱟᱦᱞᱮ ᱨᱮᱸᱜᱮᱡ ᱫᱚ ᱪᱟᱵᱟᱜ ᱛᱟᱵᱚᱱᱟ᱾ ᱟᱫᱚ ᱱᱚᱰᱮ ᱚᱠᱟ ᱞᱮᱠᱟᱱ ᱨᱮᱸᱜᱮᱡᱚᱜ ᱨᱮᱭᱟᱜ ᱠᱟᱛᱷᱟᱭᱮ ᱢᱮᱛᱟᱵᱚᱱ ᱠᱟᱱᱟ? ᱟᱵᱚᱣᱟᱜ ᱡᱮ ᱱᱚᱜᱼᱚᱭ ᱦᱚᱲᱢᱚ ᱤᱥᱚᱨ ᱵᱟᱵᱟᱭ ᱮᱢ ᱟᱠᱟᱣᱟᱫ ᱵᱚᱱ, ᱱᱚᱣᱟ ᱦᱚᱲᱢᱚ ᱨᱮ ᱟᱨᱦᱚᱸ ᱡᱤᱣᱤᱭᱮ ᱮᱢ ᱟᱠᱟᱣᱟᱫ ᱵᱚᱱᱟ, ᱚᱠᱟ ᱫᱚ ᱤᱥᱚᱨ ᱠᱷᱚᱡ ᱠᱟᱱ, ᱢᱮᱱᱫᱚ ᱟᱛᱛᱟ ᱥᱮ ᱟᱛᱢᱟ᱾ ᱱᱚᱣᱟ ᱟᱛᱛᱟ ᱥᱮ ᱟᱛᱢᱟ ᱨᱮᱭᱟᱜ ᱜᱩᱡᱩᱜ ᱫᱚ ᱵᱟᱹᱱᱩᱜᱼᱟ᱾ ᱟᱵᱚᱣᱟᱜ ᱱᱚᱣᱟ ᱦᱚᱲᱢᱚ ᱫᱚ ᱢᱤᱫ ᱫᱤᱱ ᱦᱤᱞᱳᱜ ᱜᱩᱡᱩᱜᱼᱟ ᱟᱨ ᱦᱟᱥᱟ ᱨᱮ ᱢᱤᱞᱟᱹᱜᱼᱟ, ᱢᱮᱱᱠᱷᱟᱱ ᱟᱛᱢᱟ ᱫᱚ ᱤᱥᱚᱨ ᱵᱟᱵᱟ ᱠᱷᱚᱡ ᱠᱟᱱᱟ, ᱟᱨ ᱚᱱᱟ ᱫᱚ ᱟᱨᱦᱚᱸ ᱤᱥᱚᱨ ᱵᱟᱵᱟ ᱴᱷᱮᱡ ᱜᱮ ᱨᱩᱣᱟᱹᱲ ᱪᱟᱞᱟᱜᱼᱟ᱾ ᱟᱫᱚ ᱱᱚᱣᱟ ᱟᱛᱢᱟ ᱨᱮᱭᱟᱜ ᱦᱚᱸ, ᱵᱚᱭᱦᱟ ᱠᱚ, ᱡᱚᱢᱟᱜ ᱫᱚ ᱡᱟᱹᱨᱩᱲ ᱠᱟᱱᱟ᱾ ᱡᱮᱨᱚᱠᱚᱢ ᱟᱵᱚ ᱟᱵᱚᱣᱟᱜ ᱦᱚᱲᱢᱚ ᱵᱟᱧᱪᱟᱣ ᱫᱚᱦᱚᱭ ᱞᱟᱹᱜᱤᱫ ᱛᱮ ᱥᱮᱛᱟᱜ, ᱛᱤᱠᱤᱱ, ᱟᱹᱭᱩᱵ ᱵᱚᱱ ᱡᱚᱢᱮᱫ ᱠᱟᱱᱟ, ᱟᱨ ᱵᱚᱱ ᱡᱚᱢᱮᱫ ᱠᱟᱱᱛᱮ ᱟᱵᱚᱣᱟᱜ ᱱᱚᱣᱟ ᱦᱟᱥᱟ ᱦᱚᱲᱢᱚ ᱫᱚ ᱦᱟᱨᱟᱜ ᱠᱟᱱᱟ, ᱥᱚᱛᱮᱡᱚᱜ ᱠᱟᱱᱟ, ᱟᱨ ᱟᱵᱚ ᱦᱚᱲᱢᱚ ᱥᱮᱫ ᱛᱮ ᱵᱟᱧᱪᱟᱣ ᱵᱚᱱ ᱛᱟᱦᱮᱱ ᱠᱟᱱᱟ᱾ ᱵᱟᱝ ᱵᱚᱱ ᱡᱚᱢ ᱞᱮᱠᱷᱟᱱ ᱟᱵᱚᱣᱟᱜ ᱱᱚᱣᱟ ᱦᱚᱲᱢᱚ ᱟᱥᱛᱮ ᱟᱥᱛᱮ ᱛᱮ ᱪᱤᱠᱟᱹᱜᱼᱟ? ᱞᱚᱨᱟᱜᱼᱟ, ᱨᱳᱜᱽ ᱵᱤᱜᱷᱤᱱ ᱧᱟᱢ ᱵᱚᱱᱟ, ᱟᱨ ᱢᱤᱫ ᱫᱤᱱ ᱦᱤᱞᱳᱜ ᱵᱚᱱ ᱜᱩᱡᱩᱜᱼᱟ᱾ ᱚᱠᱟᱨᱮ ᱟᱵᱚ 60, 70, 80 ᱵᱚᱪᱷᱚᱨ ᱵᱟᱧᱪᱟᱣ ᱨᱮᱭᱟᱜ ᱢᱮᱱᱟᱜ, ᱚᱸᱰᱮ ᱛᱷᱚᱲᱟ ᱨᱮᱜᱮ ᱵᱚᱱ ᱜᱩᱡᱩᱜᱼᱟ᱾ ᱡᱚᱢ ᱵᱮᱜᱚᱨ ᱱᱚᱣᱟ ᱦᱚᱲᱢᱚ ᱵᱟᱭ ᱵᱟᱧᱪᱟᱣᱟ᱾ ᱴᱷᱤᱠ ᱚᱱᱠᱟ ᱞᱮᱠᱟᱜᱮ ᱵᱚᱭᱦᱟ ᱠᱚ, ᱟᱵᱚᱣᱟᱜ ᱱᱚᱣᱟ ᱦᱚᱲᱢᱚ ᱨᱮ ᱢᱮᱱᱟᱜ ᱟᱛᱛᱟ ᱥᱮ ᱟᱛᱢᱟ, ᱱᱚᱣᱟ ᱦᱚᱸ ᱚᱱᱟ ᱨᱮᱭᱟᱜ ᱟᱹᱛᱤᱠ ᱡᱚᱢᱟᱜ ᱫᱚᱨᱠᱟᱨ ᱠᱟᱱᱟ᱾ ᱚᱱᱟ ᱟᱹᱛᱤᱠ ᱡᱚᱢᱟᱜ ᱵᱮᱜᱚᱨ ᱟᱵᱚᱣᱟᱜ ᱟᱛᱢᱟ ᱫᱚ ᱵᱟᱭ ᱵᱟᱧᱪᱟᱜᱼᱟ᱾ ᱦᱚᱲᱢᱚ ᱱᱤᱡᱚᱨᱚᱜ ᱞᱮᱠᱟ ᱚᱱᱟ ᱟᱛᱢᱟ ᱦᱚᱸ ᱫᱩᱨᱵᱚᱞᱚᱜᱼᱟ᱾ ᱟᱨ ᱟᱵᱚ ᱟᱵᱚᱣᱟᱜ ᱟᱫᱷᱭᱟᱛᱢᱤᱠ ᱡᱤᱵᱚᱱ ᱨᱮ ᱵᱟᱝᱵᱚᱱ ᱦᱟᱨᱟ ᱨᱟᱠᱟᱵ ᱫᱟᱲᱮᱭᱟᱜᱼᱟ᱾ ᱵᱚᱭᱦᱟ ᱠᱚ, ᱟᱫᱷᱭᱟᱛᱢᱤᱠ ᱡᱤᱭᱚᱱ ᱫᱚ ᱫᱷᱟᱨᱢᱤᱠ ᱡᱤᱭᱚᱱ ᱠᱟᱱᱟ᱾ ᱟᱨ ᱚᱱᱟ ᱡᱤᱭᱚᱱ ᱫᱚ ᱟᱵᱚ ᱤᱥᱥᱚᱨ ᱵᱟᱵᱟᱭ ᱮᱢ ᱟᱠᱟᱣᱟᱫ ᱵᱚᱱᱟ᱾ ᱟᱨ ᱚᱱᱟ ᱟᱫᱷᱭᱟᱛᱢᱤᱠ ᱡᱤᱭᱚᱱ ᱪᱮᱫ ᱞᱮᱠᱟᱛᱮ ᱵᱟᱧᱪᱟᱜ ᱛᱟᱵᱚᱱᱟ, ᱚᱱᱟ ᱫᱚ ᱤᱥᱥᱚᱨ ᱠᱷᱚᱡ ᱚᱠᱟ ᱡᱚᱢᱟᱜ ᱟᱵᱚ ᱴᱷᱮᱱ ᱠᱩᱞ ᱦᱩᱭ ᱟᱠᱟᱱ, ᱚᱱᱟ ᱡᱚᱢᱟᱜ ᱡᱚᱢ ᱦᱚᱛᱮ ᱛᱮᱜᱮ ᱵᱚᱱ ᱵᱟᱧᱪᱟᱣ ᱫᱟᱲᱮᱭᱟᱜᱼᱟ᱾ ᱡᱤᱥᱩ ᱢᱟᱹᱥᱤ ᱛᱤᱱᱨᱮ ᱵᱟᱯᱛᱤᱥᱢᱟᱭ ᱦᱟᱛᱟᱣ ᱠᱮᱫᱟ, ᱩᱱᱨᱮ ᱩᱱᱤ ᱫᱚ ᱵᱤᱰᱟᱹᱣ ᱞᱟᱹᱜᱤᱫ ᱦᱟᱦᱟᱝᱠᱟᱨ ᱛᱮᱭ ᱥᱮᱱ ᱚᱪᱚᱭᱮᱱᱟ᱾ ᱟᱨ ᱦᱟᱦᱟᱝᱠᱟᱨ ᱨᱮ ᱥᱟᱭᱛᱟᱱ ᱴᱷᱮᱱ ᱩᱱᱤ ᱫᱚᱭ ᱵᱤᱰᱟᱹᱣ ᱦᱚᱪᱚᱭᱮᱱᱟ᱾ ᱵᱚᱭᱦᱟ ᱠᱚ, ᱡᱚᱛᱚ ᱵᱚᱱ ᱵᱟᱰᱟᱭ ᱜᱮᱭᱟ, ᱡᱤᱥᱩ ᱢᱟᱹᱥᱤ ᱫᱚ 40 ᱫᱤᱱ 40 ᱧᱤᱫᱟᱹ ᱵᱮ ᱫᱟᱠᱟ ᱡᱚᱢ ᱟᱨ ᱧᱩ ᱛᱮᱭ ᱛᱟᱦᱮᱸ ᱠᱟᱱᱟ᱾ ᱩᱱᱨᱮ ᱨᱮᱸᱜᱮᱡ ᱛᱮ ᱟᱹᱰᱤᱭᱮ ᱞᱚᱨᱟᱣ ᱪᱟᱵᱟᱭᱮᱱᱟ᱾ ᱩᱱᱨᱮ ᱥᱚᱭᱛᱟᱱ ᱫᱚᱭ ᱢᱮᱛᱟ ᱫᱮᱭᱟ, "ᱨᱮᱸᱜᱮᱡ ᱮᱫ ᱢᱮᱭᱟ? ᱢᱟ ᱱᱚᱣᱟ ᱫᱷᱤᱨᱤ ᱢᱮᱛᱟᱜ ᱢᱮ ᱯᱤᱴᱷᱟᱹᱜᱼᱟ, ᱟᱨ ᱚᱱᱟ ᱯᱤᱴᱷᱟᱹ ᱡᱚᱢ ᱢᱮ ᱟᱨ ᱟᱢᱟᱜ ᱨᱮᱸᱜᱮᱡ ᱢᱟᱨᱟᱣ ᱛᱟᱢ᱾" ᱢᱮᱱᱠᱷᱟᱱ ᱡᱤᱥᱩ ᱢᱟᱹᱥᱤ ᱫᱚ ᱩᱱᱤ ᱥᱚᱭᱛᱟᱱᱮ ᱡᱚᱵᱟᱵ ᱨᱩᱣᱟᱹᱲ ᱟᱫᱮᱭᱟ, "ᱢᱟᱱᱣᱟ ᱫᱚ ᱮᱠᱮᱱ ᱯᱤᱴᱷᱟᱹ ᱛᱮᱫᱚ ᱵᱟᱝ ᱠᱚ ᱵᱟᱧᱪᱟᱜᱼᱟ, ᱢᱮᱱᱠᱷᱟᱱ ᱤᱥᱥᱚᱨᱟᱜ ᱢᱚᱪᱟ ᱠᱷᱚᱱ ᱩᱰᱩᱝᱚᱜ ᱠᱟᱱ ᱢᱤᱢᱤᱫ ᱠᱟᱛᱷᱟ ᱦᱚᱛᱮ ᱛᱮᱜᱮ ᱠᱚ ᱵᱟᱧᱪᱟᱜᱼᱟ᱾" ᱤᱥᱥᱚᱨᱟᱜ ᱢᱚᱪᱟ ᱠᱷᱚᱱ ᱩᱰᱩᱠᱚᱜ ᱠᱟᱱ ᱢᱤᱢᱤᱫ ᱠᱟᱛᱷᱟ ᱛᱮᱜᱮ ᱠᱚ ᱵᱟᱧᱪᱟᱜᱼᱟ᱾ ᱵᱚᱭᱦᱟ ᱠᱚ, ᱟᱫᱷᱭᱟᱛᱢᱤᱠ ᱡᱤᱭᱚᱱ ᱨᱮ ᱦᱟᱨᱟ ᱵᱩᱨᱩᱜ ᱞᱟᱹᱜᱤᱫ ᱫᱚ ᱤᱥᱥᱚᱨᱟᱜ ᱠᱟᱛᱷᱟ ᱟᱵᱚ ᱡᱟᱹᱨᱩᱲ ᱢᱮᱱᱟᱜ ᱛᱟᱵᱚᱱᱟ᱾ ᱚᱱᱟ ᱵᱚᱱ ᱡᱚᱢ ᱦᱚᱛᱮ ᱛᱮᱜᱮ ᱟᱵᱚ ᱫᱚ ᱟᱫᱷᱭᱟᱛᱢᱤᱠ ᱡᱤᱭᱚᱱ ᱨᱮᱵᱚᱱ ᱦᱟᱨᱟ ᱵᱩᱨᱩ ᱫᱟᱲᱮᱭᱟᱜᱼᱟ᱾ ᱤᱥᱥᱚᱨ ᱵᱟᱵᱟ ᱫᱚ ᱟᱵᱚ ᱟᱫᱷᱭᱟᱛᱢᱤᱠ ᱡᱤᱭᱚᱱ ᱨᱮ ᱦᱟᱨᱟ ᱵᱩᱨᱩ ᱞᱟᱹᱜᱤᱫ ᱛᱮᱜᱮᱭ ᱢᱮᱛᱟ ᱵᱚᱱ ᱠᱟᱱᱟ᱾ ᱮᱱᱛᱮ ᱟᱫᱷᱭᱟᱛᱢᱤᱠ ᱡᱤᱭᱚᱱ ᱨᱮ ᱵᱟᱝ ᱵᱚᱱ ᱦᱟᱨᱟ ᱵᱩᱨᱩ ᱞᱮᱱᱠᱷᱟᱱ ᱥᱮᱨᱢᱟ ᱨᱟᱡᱽ ᱫᱚ ᱛᱤᱥ ᱦᱚᱸ ᱵᱟᱝ ᱵᱚᱱ ᱵᱚᱞᱚ ᱫᱟᱲᱮᱭᱟᱜᱼᱟ᱾ ᱟᱫᱚ ᱱᱚᱣᱟ ᱡᱚᱢᱟᱜ, ᱤᱥᱥᱚᱨᱟᱜ ᱢᱚᱪᱟ ᱠᱷᱚᱱ ᱩᱰᱩᱝᱚᱜ ᱠᱟᱱ ᱠᱟᱛᱷᱟ, ᱱᱚᱣᱟ ᱫᱚ ᱪᱮᱫ ᱠᱟᱱᱟ? ᱪᱮᱫ ᱠᱟᱛᱷᱟ ᱠᱟᱱᱟ? ᱵᱟᱭᱵᱮᱞ ᱨᱮᱭ ᱢᱮᱱᱫᱟ, ᱤᱥᱥᱚᱨ ᱫᱚ ᱚᱠᱚᱭ ᱦᱚᱸ ᱛᱤᱥ ᱦᱚᱸ ᱵᱟᱝ ᱠᱚ ᱧᱮᱞ ᱟᱠᱟᱫᱮᱭᱟ᱾ ᱤᱥᱥᱚᱨ ᱠᱷᱚᱱᱮ ᱠᱩᱞ ᱦᱚᱪᱚ ᱟᱠᱟᱱ ᱯᱨᱚᱵᱷᱩ ᱡᱤᱥᱩ ᱢᱟᱹᱥᱤ ᱜᱮ ᱤᱥᱥᱚᱨ ᱵᱟᱵᱟ ᱫᱚ ᱫᱷᱟᱹᱨᱛᱤ ᱨᱮᱱ ᱢᱟᱱᱣᱟ ᱠᱚ ᱴᱷᱮᱱᱮ ᱯᱨᱚᱠᱟᱥ ᱟᱠᱟᱫᱮᱭᱟ᱾ ᱟᱨ ᱚᱱᱟ ᱫᱚ ᱩᱱᱤᱭᱟᱜ ᱜᱩᱱ ᱪᱚᱞᱚᱱ ᱵᱮᱣᱦᱟᱨ ᱠᱚ ᱦᱚᱛᱮᱛᱮ᱾ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱦᱮᱡ ᱮᱱᱟ ᱟᱨ ᱤᱥᱚᱨ ᱵᱟᱵᱟᱣᱟᱜ ᱮ ᱠᱟᱹᱢᱤ ᱠᱮᱫᱟ, ᱡᱮᱱᱚ ᱤᱥᱚᱨ ᱵᱟᱵᱟᱣᱟᱜ ᱡᱚᱛᱚᱣᱟᱜ ᱫᱚᱭ ᱥᱚᱫᱚᱨ ᱫᱟᱲᱮᱭᱟᱜ᱾ ᱟᱨ ᱟᱵᱚ ᱡᱤᱥᱩ ᱢᱟᱹᱥᱤ ᱨᱮ ᱤᱥᱚᱨᱟᱜ ᱜᱩᱱ ᱚᱱᱟ ᱵᱚᱱ ᱧᱮᱞ ᱟᱠᱟᱫᱟ, ᱟᱨ ᱚᱱᱟ ᱫᱚ ᱦᱩᱭᱩᱜ ᱠᱟᱱᱟ ᱫᱩᱞᱟᱹᱲ᱾ ᱤᱥᱚᱨᱮ ᱢᱮᱱᱮᱫ ᱠᱟᱱᱟ, ᱤᱧ ᱪᱮᱫ ᱞᱮᱠᱟᱧ ᱫᱩᱞᱟᱹᱲ ᱟᱠᱟᱫ ᱯᱮᱭᱟ, ᱚᱱᱠᱟ ᱜᱮ ᱟᱯᱮ ᱦᱚᱸ ᱫᱩᱯᱩᱞᱟᱹᱲ ᱯᱮ᱾ ᱤᱧ ᱪᱮᱫ ᱞᱮᱠᱟᱧ ᱫᱩᱞᱟᱹᱲ ᱟᱠᱟᱫ ᱯᱮᱭᱟ, ᱚᱱᱠᱟ ᱜᱮ ᱟᱯᱮ ᱦᱚᱸ ᱫᱩᱯᱩᱞᱟᱹᱲ ᱯᱮ᱾ ᱟᱯᱮ ᱟᱰᱮ ᱯᱟᱥᱮ ᱨᱮᱱ ᱠᱚ ᱟᱯᱮ ᱞᱮᱠᱟ ᱫᱩᱞᱟᱹᱲ ᱠᱚᱯᱮ᱾ ᱟᱯᱮ ᱟᱰᱮ ᱯᱟᱥᱮ ᱨᱮᱱ ᱠᱚ ᱟᱯᱱᱟᱨ ᱞᱮᱠᱟ ᱫᱩᱞᱟᱹᱲ ᱠᱚᱯᱮ᱾ ᱟᱨᱦᱚᱸᱭ ᱢᱮᱱᱫᱟ, ᱟᱞᱚᱯᱮ ᱠᱷᱩᱱᱟ, ᱟᱞᱚᱯᱮ ᱠᱷᱩᱱᱟ, ᱟᱞᱚᱯᱮ ᱞᱚᱴ ᱜᱷᱩᱴᱤᱭᱟ, ᱟᱞᱚᱯᱮ ᱞᱟᱹᱞᱪᱤᱜᱼᱟ, ᱟᱞᱚᱯᱮ ᱦᱤᱝᱥᱟᱹᱜᱼᱟ, ᱟᱞᱚᱯᱮ ᱮᱫᱽᱨᱮᱜᱼᱟ᱾ ᱚᱱᱠᱟᱜᱮ ᱟᱨᱦᱚᱸ ᱟᱭᱢᱟ ᱜᱚᱴᱮᱡ᱾ ᱦᱚᱸᱜᱼᱚᱭ ᱱᱚᱣᱟ ᱠᱚᱫᱚ ᱤᱥᱚᱨᱟᱜ ᱠᱟᱛᱷᱟ ᱠᱟᱱᱟ᱾ ᱱᱚᱣᱟ ᱠᱟᱛᱷᱟ ᱡᱩᱫᱤ ᱟᱵᱚ ᱵᱚᱱ ᱢᱟᱱᱟᱣ ᱵᱟᱛᱟᱣᱟ, ᱟᱵᱚᱣᱟᱜ ᱡᱤᱭᱚᱱ ᱨᱮᱵᱚᱱ ᱥᱟᱫᱷᱚᱱᱟ, ᱛᱟᱦᱚᱞᱮ ᱟᱵᱚ ᱟᱵᱚᱣᱟᱜ ᱟᱛᱢᱤᱠ ᱡᱤᱭᱚᱱ ᱨᱮ, ᱟᱫᱷᱭᱟᱛᱢᱤᱠ ᱡᱤᱭᱚᱱ ᱨᱮᱵᱚᱱ ᱦᱟᱨᱟ ᱵᱩᱨᱩᱜᱼᱟ᱾ ᱱᱚᱣᱟ ᱠᱚ ᱜᱩᱱ ᱪᱚᱞᱚᱱ ᱫᱚ ᱯᱨᱚᱵᱷᱩ ᱡᱤᱥᱩ ᱢᱟᱹᱥᱤ ᱨᱮ ᱛᱟᱦᱮᱸ ᱠᱟᱱᱟ᱾ ᱟᱨ ᱚᱱᱟ ᱜᱩᱱ ᱪᱚᱞᱚᱱ ᱜᱮ ᱡᱮᱱᱚ ᱟᱵᱚ ᱨᱮᱦᱚᱸ ᱛᱟᱦᱮᱱ᱾ ᱟᱨ ᱚᱱᱟ ᱠᱚ ᱦᱚᱛᱮ ᱛᱮᱜᱮ ᱟᱵᱚ ᱫᱚ ᱤᱥᱥᱚᱨ ᱥᱚᱸᱜᱮ ᱵᱚᱱ ᱡᱚᱯᱲᱟᱣ ᱫᱟᱲᱮᱭᱟᱜᱼᱟ᱾ ᱮᱱᱛᱮᱫ, ᱤᱥᱥᱚᱨ ᱵᱟᱵᱟ ᱫᱚᱭ ᱥᱚᱱᱚᱛ ᱜᱮᱭᱟ᱾ ᱤᱥᱥᱚᱨ ᱵᱟᱵᱟ ᱫᱚᱭ ᱥᱚᱱᱚᱛ ᱜᱮᱭᱟ, ᱟᱨ ᱚᱱᱟ ᱤᱭᱟᱹᱛᱮ ᱟᱵᱚ ᱦᱚᱸ ᱥᱚᱱᱚᱛᱚᱜ ᱦᱩᱭᱩᱜ ᱡᱟᱹᱨᱩᱲ ᱛᱟᱵᱚᱱᱟ᱾ ᱟᱫᱚ ᱟᱵᱚ ᱡᱩᱫᱤ ᱟᱵᱚᱣᱟᱜ ᱢᱚᱱ ᱨᱮ ᱚᱱᱟ ᱨᱮᱭᱟᱜ ᱵᱚᱱ ᱨᱮᱸᱜᱮᱡᱚᱜᱼᱟ, ᱤᱥᱚᱨᱟᱜ ᱨᱟᱡᱽ ᱧᱟᱢ ᱞᱟᱹᱜᱤᱫ ᱵᱚᱱ ᱨᱮᱸᱜᱮᱡᱚᱜᱼᱟ, ᱤᱥᱚᱨᱟᱜ ᱫᱩᱞᱟᱹᱲ, ᱤᱥᱚᱨᱟᱜ ᱵᱚᱨᱫᱟᱱ ᱧᱟᱢ ᱞᱟᱹᱜᱤᱫ ᱵᱚᱱ ᱨᱮᱸᱜᱮᱡᱚᱜᱼᱟ, ᱛᱟᱦᱞᱮ ᱟᱵᱚ ᱫᱚᱵᱚᱱ ᱵᱷᱟᱹᱜᱟᱱ ᱜᱮᱭᱟ᱾ ᱢᱚᱱ ᱨᱮ, ᱵᱚᱭᱦᱟ ᱠᱚ, ᱯᱟᱹᱦᱤᱞ ᱫᱚ ᱢᱚᱱ ᱨᱮ ᱟᱵᱚ ᱚᱱᱟ ᱞᱟᱹᱜᱤᱫ ᱛᱮ ᱠᱷᱚᱡᱚᱜ ᱦᱩᱭᱩᱜ ᱛᱟᱵᱚᱱᱟ᱾ ᱡᱟᱦᱟᱱᱟᱜ ᱜᱮᱵᱚᱱ ᱪᱮᱠᱟᱭᱮᱫ ᱠᱟᱱ, ᱯᱟᱹᱦᱤᱞ ᱫᱚ ᱢᱚᱱ ᱨᱮᱵᱚᱱ ᱠᱷᱚᱡ ᱮᱫᱟ᱾ ᱟᱵᱚᱣᱟᱜ ᱢᱚᱱ ᱚᱠᱟᱴᱟᱜ ᱮ ᱢᱮᱱᱟ, ᱚᱱᱟ ᱜᱮᱵᱚᱱ ᱠᱟᱹᱢᱤᱭᱮᱫᱟ᱾ ᱟᱵᱚᱣᱟᱜ ᱢᱚᱱ ᱵᱟᱭ ᱠᱷᱚᱡ ᱞᱮᱠᱷᱟᱱ ᱟᱵᱚ ᱫᱚ ᱵᱟᱝᱵᱚᱱ ᱠᱟᱹᱢᱤᱭᱮᱫᱟ᱾ ᱟᱫᱚ ᱚᱱᱟ ᱢᱚᱱ ᱜᱮ ᱟᱥᱚᱞ ᱡᱤᱱᱤᱥ ᱠᱟᱱᱟ᱾ ᱟᱵᱚᱣᱟᱜ ᱢᱚᱱ ᱡᱩᱫᱤ ᱟᱵᱚᱣᱟᱜ ᱱᱚᱣᱟ ᱟᱛᱛᱤᱠ ᱡᱤᱭᱚᱱ ᱨᱮ ᱦᱟᱨᱟ ᱵᱩᱨᱩᱜ ᱞᱟᱹᱜᱤᱫ ᱛᱮ ᱠᱷᱚᱡᱚᱜᱼᱟ, ᱨᱮᱸᱜᱮᱡᱚᱜᱼᱟ, ᱛᱟᱦᱞᱮ ᱟᱵᱚ ᱚᱱᱟ ᱠᱷᱟᱹᱴᱤ ᱵᱚᱱ ᱧᱟᱢ ᱫᱟᱲᱮᱭᱟᱜᱼᱟ᱾ ᱟᱨ ᱚᱱᱟ ᱵᱚᱱ ᱚᱱᱠᱟ ᱞᱮᱠᱷᱟᱱ, ᱛᱟᱦᱞᱮ ᱟᱵᱚ ᱫᱚ ᱪᱮᱠᱟ ᱵᱷᱟᱹᱜᱟᱱ ᱜᱮᱭᱟᱵᱚᱱ, ᱟᱵᱚ ᱫᱚ ᱵᱷᱟᱹᱜᱟᱱ ᱜᱮᱭᱟᱵᱚᱱ᱾ ᱤᱥᱚᱨ ᱵᱟᱵᱟ ᱫᱚ ᱱᱚᱣᱟ ᱞᱟᱹᱜᱤᱫ ᱜᱮ ᱡᱤᱥᱩ ᱢᱟᱹᱥᱤ ᱫᱷᱟᱹᱨᱛᱤ ᱛᱮᱭ ᱠᱩᱞ ᱠᱮᱫᱮᱭᱟ᱾ ᱟᱨ ᱡᱤᱥᱩ ᱢᱟᱹᱥᱤ ᱦᱚᱛᱮᱛᱮ ᱟᱭᱟᱜ ᱥᱟᱱᱟ ᱥᱟᱱᱟᱢᱟᱜ ᱮ ᱯᱩᱨᱟᱹᱣ ᱟᱠᱟᱫᱟ᱾ ᱵᱚᱭᱦᱟ ᱠᱚ, ᱟᱵᱚ ᱢᱟᱹᱥᱤ ᱨᱮ ᱢᱮᱱᱟᱜ ᱵᱚᱱ ᱡᱚᱛᱚ ᱠᱚᱜᱮ ᱡᱮᱱᱚ ᱤᱥᱚᱨᱟᱜ ᱢᱚᱱᱮ ᱡᱚᱝ, ᱤᱥᱚᱨᱟᱜ ᱥᱟᱱᱟ, ᱱᱚᱣᱟ ᱫᱤᱥᱟᱹ ᱫᱚᱦᱚ ᱠᱟᱛᱮᱫ ᱟᱵᱚᱣᱟᱜ ᱡᱤᱭᱚᱱ ᱨᱮ ᱡᱮᱱᱚ ᱵᱚᱱ ᱛᱟᱲᱟᱢ, ᱛᱟᱦᱞᱮ ᱤᱥᱚᱨᱟᱜ ᱟᱥᱤᱨᱵᱟᱫᱽ, ᱤᱥᱚᱨᱟᱜ ᱵᱚᱨᱫᱟᱱ, ᱤᱥᱚᱨᱟᱜ ᱫᱩᱞᱟᱹᱲ ᱡᱚᱛᱚᱣᱟᱜ ᱵᱚᱱ ᱧᱟᱢ ᱫᱟᱲᱮᱭᱟᱜᱼᱟ᱾ ᱟᱵᱚᱣᱟᱜ ᱜᱷᱟᱨᱚᱸᱡᱽ ᱨᱮ ᱥᱩᱠ, ᱥᱟᱱᱛᱤ, ᱱᱤᱨᱟᱹᱭ ᱛᱟᱦᱮᱱᱟ᱾ ᱤᱥᱚᱨ ᱫᱚ ᱟᱵᱚ ᱥᱟᱱᱟᱢ ᱜᱷᱟᱹᱲᱤᱡ ᱢᱚᱡᱽ, ᱱᱟᱯᱟᱭ, ᱨᱟᱹᱥᱠᱟᱹ ᱨᱮ ᱛᱟᱦᱮᱱ ᱨᱮᱭᱟᱜ ᱮ ᱠᱷᱚᱡᱽ ᱠᱟᱱᱟ᱾ ᱟᱫᱚ ᱢᱟ ᱛᱮᱦᱮᱧ ᱫᱷᱚᱨᱚᱢ ᱥᱚᱥᱛᱚᱨ ᱵᱟᱭᱵᱮᱞ ᱠᱷᱚᱱ ᱱᱚᱜᱼᱚᱭ ᱢᱚᱱ ᱨᱮ ᱨᱮᱸᱜᱮᱡᱚᱜ ᱠᱟᱱ ᱠᱚᱜᱮ ᱠᱚ ᱵᱷᱟᱹᱜᱟᱱᱟ, ᱮᱱᱛᱮ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱱᱚᱣᱟ ᱵᱤᱥᱚᱭ ᱛᱮᱵᱚᱱ ᱧᱮᱞ ᱠᱮᱫᱟ, ᱱᱚᱣᱟ ᱵᱤᱥᱚᱭ ᱛᱮᱵᱚᱱ ᱜᱩᱱᱤ ᱵᱷᱟᱹᱵᱤᱜᱼᱟ, ᱟᱨ ᱟᱵᱚ ᱟᱯᱱᱟᱨᱟᱜ ᱡᱤᱭᱚᱱ ᱵᱤᱥᱚᱭ ᱛᱮᱵᱚᱱ ᱜᱩᱱᱤ ᱵᱷᱟᱹᱵᱤᱜᱼᱟ, ᱧᱮᱞᱟᱵᱚᱱ ᱪᱮᱫ ᱞᱮᱠᱟ ᱵᱚᱱ ᱪᱟᱞᱟᱜ ᱠᱟᱱᱟ ᱥᱮᱵᱚᱱ ᱛᱟᱲᱟᱢᱮᱫ ᱠᱟᱱᱟ ᱢᱮᱱᱛᱮ᱾ ᱢᱟ ᱡᱚᱛᱚ ᱠᱚ ᱡᱚᱦᱟᱨ᱾